ᱥᱳᱥᱟᱞ ᱢᱤᱰᱤᱭᱟ ᱨᱮ ᱧᱮᱞ ᱮᱱᱟ, ᱡᱚᱠᱷᱚᱱ ᱱᱩᱭ ᱚᱱᱟ ᱴᱩᱴᱩᱨᱤ ᱚᱴᱟᱜᱮ ᱠᱟᱱᱟᱭ ᱵᱟᱯᱞᱟ ᱨᱮ, ᱩᱱᱤ ᱡᱟᱦᱟᱸᱭ ᱡᱟᱶᱟᱭ ᱠᱚᱲᱟ, ᱢᱟᱱᱮ ᱡᱮᱱᱚ ᱛᱟᱯᱟᱢ ᱡᱩᱫᱽᱫᱷᱚ ᱦᱩᱭᱩᱜ ᱠᱟᱱᱟ ᱚᱱᱟ ᱫᱟᱹᱣᱲᱟᱹ ᱥᱟᱫᱚᱢ ᱪᱚᱴ ᱨᱮ᱾ ᱦᱮᱸ, ᱱᱤᱭᱟᱹ ᱟᱹᱰᱤ ᱢᱟᱨᱟᱝ ᱠᱟᱛᱷᱟᱢ ᱞᱟᱹᱭᱫᱟ᱾ ᱱᱤᱭᱟᱹ ᱩᱱᱟᱹᱜ ᱡᱳᱨ ᱛᱮ ᱜᱮᱨ ᱟᱠᱟᱫᱟᱭ, ᱩᱱᱟᱹᱜ ᱡᱳᱨ ᱛᱮ ᱱᱩᱭᱟᱜ ᱢᱟᱠᱲᱟ ᱢᱟᱠᱲᱤ ᱴᱟᱭᱤᱯ ᱢᱟᱠᱲᱟ ᱢᱟᱠᱲᱤ ᱠᱟᱱᱟᱭ᱾ ᱢᱟᱱᱮ ᱱᱚᱣᱟ ᱢᱤᱫᱴᱟᱝ ᱵᱟᱯᱞᱟ ᱧᱩᱛᱩᱢ ᱛᱮ ᱪᱮᱫ ᱞᱮᱠᱟ ᱢᱤᱫᱴᱟᱝ ᱟᱵᱚᱣᱟᱜ ᱚᱯᱚᱥᱚᱝᱥᱠᱨᱤᱛᱤ, ᱪᱮᱫ ᱞᱮᱠᱟᱱ ᱵᱟᱹᱲᱤᱡ ᱠᱟᱨᱵᱟᱨ, ᱪᱮᱫ ᱞᱮᱠᱟᱱ ᱯᱨᱚᱦᱚᱥᱚᱱ ᱦᱩᱭᱩᱜ ᱠᱟᱱᱟ ᱫᱤᱠᱩ ᱠᱟᱛᱷᱟ ᱛᱮ, ᱱᱚᱜᱼᱚ ᱱᱟ ᱫᱚ ᱟᱵᱚ ᱵᱩᱡᱽ ᱛᱤᱭᱳᱜ ᱫᱚᱨᱠᱟᱨᱚᱜ ᱠᱟᱱᱟ᱾ ᱚᱱᱠᱟᱱᱟᱜ ᱫᱚ ᱵᱟᱝ, ᱠᱩᱲᱤ ᱜᱤᱫᱽᱨᱟᱹ ᱫᱚ ᱢᱚᱴᱷᱮ ᱜᱮ ᱴᱩᱴᱤ ᱞᱮᱠᱟᱭ ᱧᱩᱛᱩᱢ ᱞᱮᱠᱟᱭ ᱚᱱᱟ ᱞᱩᱴᱤ ᱨᱮ ᱵᱷᱤᱲᱟᱹᱣ ᱠᱚᱜᱼᱟᱭ, ᱵᱟᱭ ᱜᱮᱨ ᱩᱛᱟᱹᱨ, ᱩᱱᱤ ᱥᱟᱵ ᱞᱮᱠᱷᱟᱱ ᱚᱴᱟᱜ ᱟᱲᱟᱜᱟᱭ᱾ ᱴᱩᱴᱩᱨᱤ ᱵᱟᱹᱴᱩᱨᱤ, ᱚᱱᱟ ᱫᱚ ᱴᱩᱴᱩᱨᱤ ᱵᱟᱹᱴᱩᱨᱤ ᱠᱟᱱᱟ᱾ ᱴᱩᱴᱩᱨᱤ ᱢᱟᱱᱮ ᱜᱮᱨ ᱠᱟᱱᱟᱭ᱾ ᱫᱚ ᱵᱟᱝ, ᱩᱱᱤ ᱠᱟᱛᱷᱟ ᱠᱟᱱᱟ᱾ ᱦᱮᱸ ᱥᱮ? ᱛᱟᱦᱞᱮ ᱚᱱᱮ ᱟᱵᱚ ᱥᱮᱨᱮᱧ ᱢᱮᱱᱟᱜᱼᱟ ᱡᱮ, ᱯᱷᱟᱞᱱᱟ ᱫᱚ ᱴᱩᱴᱩᱨᱤ ᱵᱟᱹᱴᱩᱨᱤᱢ ᱫᱩᱲᱩᱵ ᱟᱠᱟᱱ, ᱵᱚᱜᱮᱢ ᱧᱮᱞᱚᱜ ᱠᱟᱱ, ᱟᱨ ᱜᱟᱹᱰᱭᱟᱹ ᱨᱮ ᱪᱮᱯ ᱪᱮᱯᱮ ᱫᱩᱲᱩᱵ ᱟᱠᱟᱱ᱾ ᱚᱱᱮ ᱢᱤᱫᱴᱟᱝ ᱠᱚ ᱥᱮᱨᱮᱧ ᱟᱠᱚ, ᱚᱱᱠᱟ, ᱵᱟᱹᱧ ᱫᱤᱥᱟᱹᱭ, ᱡᱟᱭᱦᱳᱠ᱾ ᱛᱟᱦᱞᱮ ᱚᱱᱮ ᱴᱩᱴᱩᱨᱤ ᱵᱟᱹᱴᱩᱨᱤ ᱠᱟᱱᱟᱭ, ᱢᱟᱱᱮ ᱩᱱᱤ ᱫᱚ ᱮᱭ ᱫᱚ ᱵᱟᱝ ᱠᱟᱱᱟ, ᱜᱮᱨ ᱟᱠᱟᱫᱟᱭ, ᱮᱢᱚᱱᱮ ᱜᱮᱨ ᱟᱠᱟᱫᱟ ᱩᱱᱤ ᱡᱟᱶᱟᱭ, ᱢᱟᱱᱮ ᱮᱢᱚᱱᱮ ᱛᱟᱯᱟᱢᱮ ᱠᱟᱱᱟ ᱡᱮ ᱢᱤᱫᱴᱟᱝ ᱛᱟᱠᱚᱛ ᱠᱩᱲᱤ ᱦᱚᱯᱚᱱ ᱠᱷᱟᱱ ᱫᱚ ᱩᱱᱤ ᱫᱚ ᱵᱟᱭ ᱪᱷᱟᱲᱟᱣ ᱫᱟᱲᱮᱭᱟᱭ ᱠᱟᱱᱟ᱾ ᱢᱤᱫᱴᱟᱝ ᱡᱩᱫᱽᱫᱷᱚ ᱪᱟᱞᱟᱜ ᱠᱟᱱᱟ᱾ ᱱᱚᱣᱟ ᱫᱚ ᱦᱩᱭᱩᱜ ᱩᱪᱤᱛ ᱫᱚ ᱵᱟᱝ ᱠᱟᱱᱟ᱾ ᱥᱚᱢᱟᱡᱽ ᱟᱹᱰᱤ ᱢᱟᱨᱟᱝ, ᱢᱟᱱᱮ, ᱚᱯᱚᱥᱚᱝᱥᱠᱨᱤᱛᱤ ᱨᱮᱱᱟᱜ ᱚᱝᱥᱚ ᱫᱤᱥᱚᱜ ᱠᱟᱱᱟ, ᱥᱳᱥᱟᱞ ᱢᱤᱰᱤᱭᱟ ᱨᱮ ᱫᱤᱥᱚᱜ ᱠᱟᱱᱟ, ᱟᱨᱚ ᱵᱟᱹᱲᱤᱡ ᱵᱷᱟᱵᱽᱛᱮ ᱩᱫᱩᱜ ᱫᱟᱠᱚ, ᱵᱟᱹᱲᱤᱡ ᱵᱷᱟᱵᱽᱛᱮ ᱫᱤᱥᱚᱜ ᱠᱟᱱᱟ᱾ ᱚᱱᱟ ᱡᱮᱢ ᱞᱟᱹᱭ ᱠᱮᱫᱟ, ᱥᱟᱫᱚᱢ ᱪᱮᱛᱟᱱ ᱫᱟᱹᱲᱩᱣᱟᱹ ᱪᱮᱛᱟᱱ, ᱢᱟᱱᱮ ᱵᱚᱸᱜᱟ ᱵᱷᱟᱵᱽ ᱨᱮ ᱵᱟᱯᱞᱟ ᱦᱩᱭᱩᱜ ᱠᱟᱱᱟ, ᱛᱟᱯᱟᱢ ᱦᱩᱭᱩᱜ ᱠᱟᱱᱟ, ᱢᱚᱱᱮ ᱦᱩᱭᱩᱜ ᱠᱟᱱᱟ, ᱚᱱᱟ ᱜᱮ ᱛᱟᱯᱟᱢ ᱨᱮᱱᱟᱜ ᱠᱟᱱᱟ᱾ ᱟᱹᱰᱤ ᱦᱚᱲ ᱚᱸᱰᱮ ᱠᱚ, ᱢᱟᱱᱮ, ᱪᱮᱫ ᱠᱚ ᱞᱟᱹᱭᱟ ᱠᱚ, ᱢᱟᱱᱮ ᱪᱮᱫ ᱪᱮᱫ ᱪᱟᱞ ᱫᱚᱨᱠᱟᱨᱚᱜ ᱠᱟᱱᱟ ᱚᱸᱰᱮ᱾ ᱟᱹᱰᱤ ᱦᱚᱲ, ᱢᱟᱱᱮ, ᱟᱹᱰᱤ ᱦᱚᱲ, ᱢᱟᱱᱮ, ᱡᱮᱢᱚᱱ ᱞᱟᱸᱫᱟ ᱟᱠᱟᱱ ᱦᱚᱲ ᱞᱮᱠᱟ ᱞᱟᱹᱭᱟ, "ᱢᱟ, ᱢᱟ, ᱪᱚᱜ ᱟᱭ ᱢᱮ ᱠᱟᱹᱴᱤᱡ ᱥᱮ", ᱤᱭᱟᱹ, ᱱᱚᱜᱼᱚᱭ ᱡᱮ ᱢᱤᱫᱴᱮᱱ ᱵᱟᱝ, ᱚᱱᱟ ᱫᱟᱹᱲᱩᱣᱟᱹ ᱪᱚᱴ ᱨᱮᱫᱚ ᱚᱱᱟ ᱫᱚ ᱦᱩᱭᱩᱜ ᱩᱪᱤᱛ ᱫᱚ ᱵᱟᱝ ᱠᱟᱱᱟ᱾ ᱫᱟᱹᱲᱩᱣᱟᱹ ᱪᱚᱴ ᱨᱮ ᱱᱩᱭ ᱡᱮ ᱟᱡ ᱡᱮ ᱦᱮᱢ ᱠᱟᱛᱮ ᱟᱬᱜᱚᱭᱟ, ᱚᱱᱠᱟᱱᱟᱜ ᱵᱟᱝ ᱠᱟᱱᱟ᱾ ᱱᱩᱠᱤᱱ ᱫᱚ ᱡᱟᱦᱮᱨ ᱮᱨᱟ ᱢᱟᱨᱟᱝ ᱵᱩᱨᱩ ᱵᱷᱚᱵᱽ ᱨᱮ ᱫᱟᱹᱲᱩᱣᱟᱹ ᱨᱮ ᱟᱬᱜᱚ ᱟᱠᱟᱱᱟ᱾ ᱱᱩᱭ ᱫᱚ ᱢᱟᱨᱟᱝ ᱡᱟᱦᱮᱨ ᱮᱨᱟ ᱫᱚ ᱢᱟᱨᱟᱝ ᱵᱩᱨᱩ ᱫᱚ ᱵᱟᱭ ᱦᱮᱢᱮᱭᱟ ᱛᱤᱥ ᱦᱚᱸ᱾ ᱟᱪᱪᱷᱟ᱾ ᱱᱚᱣᱟ ᱠᱟᱛᱷᱟ ᱵᱩᱡᱽ ᱦᱩᱭᱩᱜᱼᱟ᱾ ᱱᱩᱠᱩ ᱟᱠᱚ ᱵᱟᱹᱭ ᱵᱟᱹᱭ ᱛᱮᱠᱚ ᱥᱚᱜᱚᱲ ᱛᱮᱠᱚ ᱟᱬᱜᱚ ᱦᱚᱪᱚᱭᱟ, ᱟᱬᱜᱚᱭᱟᱠᱚ᱾ ᱦᱚᱭᱛᱳ ᱩᱱᱤ ᱥᱟᱵ ᱟᱭᱟ, ᱠᱤᱱᱛᱩ ᱮᱭ ᱫᱚ ᱵᱟᱝ ᱦᱮᱵᱚᱨᱮᱭᱟ᱾ ᱩᱱᱟᱹᱜ ᱦᱚᱲ ᱥᱚᱢᱟᱡᱽ ᱨᱮ ᱩᱱᱤ ᱢᱤᱫᱴᱟᱝ ᱠᱩᱲᱤ ᱜᱤᱫᱽᱨᱟᱹ ᱥᱮ ᱵᱟᱹᱦᱩ ᱠᱩᱲᱤ ᱦᱮᱢ ᱠᱟᱛᱮ ᱦᱚᱵᱚᱨ ᱠᱟᱛᱮ ᱟᱬᱜᱚᱭᱮ ᱠᱟᱱᱟ, ᱥᱚᱢᱟᱡᱽ ᱨᱮᱱᱟᱜ ᱚᱯᱚᱥᱚᱝᱥᱠᱨᱤᱛᱤ ᱠᱟᱱᱟ᱾ ᱱᱩᱠᱤᱱ ᱡᱚᱠᱷᱚᱱ ᱟᱹᱠᱤᱱ ᱵᱟᱦᱚᱧᱦᱟᱨᱤᱭᱟ ᱡᱚᱠᱷᱚᱱ ᱟᱹᱠᱤᱱ ᱥᱟᱞᱟ ᱫᱟᱹᱲᱦᱤ ᱠᱤᱱ ᱪᱟᱯᱟᱞ ᱠᱟᱱᱟ, ᱥᱟᱞᱟ ᱫᱟᱹᱲᱦᱤ, ᱢᱟᱱᱮ ᱩᱱᱤ ᱫᱟᱹᱲᱦᱤ, ᱤᱭᱟᱹ, ᱥᱤᱸᱫᱽᱨᱟᱹ ᱫᱟᱱ ᱵᱟᱭ ᱟᱲᱟᱜ ᱮᱫᱟ, ᱫᱟᱹᱲᱦᱤ ᱠᱟᱱᱟᱭ᱾ ᱱᱩᱠᱤᱱ ᱟᱵᱟᱨ ᱚᱸᱰᱮ ᱯᱩᱸᱜᱤ ᱠᱤᱱ, ᱥᱤᱜᱟᱨᱮᱴ ᱠᱤᱱ ᱫᱷᱚᱨᱟᱣ ᱮᱫᱟ ᱟᱨ ᱠᱤᱱ ᱪᱟᱞ ᱮᱫᱟ᱾ ᱱᱚᱣᱟ ᱫᱟᱲᱮᱜ ᱠᱟᱱᱟ ᱠᱤᱱ᱾ ᱚᱱᱟ ᱚᱱᱠᱟ ᱪᱟᱞ ᱪᱟᱯᱟᱞ ᱫᱚ ᱵᱟᱝ ᱠᱟᱱᱟ᱾ ᱯᱟᱱ ᱠᱤᱱ ᱨᱮᱵᱮᱫ ᱡᱚᱝᱟ, ᱯᱟᱱ ᱱᱩᱭ ᱩᱱᱤ ᱡᱚᱢ ᱪᱟᱭ, ᱱᱩᱭ ᱡᱚᱢ ᱪᱟᱭ, ᱦᱩᱭ ᱫᱟᱲᱮᱭᱟᱜᱼᱟ᱾ ᱫᱟᱹᱲᱦᱤ ᱪᱟᱯᱟᱞᱚᱜᱼᱟ, ᱦᱚᱭᱛᱳ ᱯᱟᱱ ᱫᱟᱹᱲᱦᱤ ᱠᱤᱱ ᱤᱭᱟᱹᱭᱟ, ᱦᱳᱭᱟ᱾ ᱠᱤᱱᱛᱩ ᱚᱱᱟᱨᱮ ᱱᱚᱜᱼᱚᱭ ᱥᱤᱜᱟᱨᱮᱴ ᱮ ᱧᱩᱭᱮᱫᱟ ᱦᱚᱲ ᱥᱟᱢᱟᱝ ᱨᱮ, ᱠᱟᱹᱴᱤᱡ ᱠᱟᱹᱴᱤᱡ ᱜᱤᱫᱽᱨᱟᱹ, ᱱᱚᱣᱟ ᱛᱚ ᱢᱤᱫᱴᱟᱝ ᱥᱚᱱᱢᱟᱱ ᱛᱟᱞᱟᱨᱮ ᱫᱷᱚᱨᱟᱣᱟᱭ ᱠᱟᱱᱟ, ᱟᱨ ᱠᱟᱱᱟ ᱡᱟᱦᱟᱸ ᱚᱱᱮ ᱧᱩᱭᱮᱫᱟ, ᱱᱚᱣᱟ ᱚᱱᱠᱟᱱᱟᱜ ᱫᱚ ᱵᱟᱝ ᱥᱮᱨᱣᱟ ᱫᱚ ᱵᱟᱹᱱᱩᱜ ᱛᱟᱵᱚᱱᱟ᱾ ᱱᱚᱣᱟ ᱥᱮᱨᱣᱟ ᱫᱚ ᱵᱟᱝ ᱠᱟᱱᱟ᱾ ᱱᱚᱣᱟ ᱫᱚ ᱩᱱ ᱥᱚᱢᱚᱭ ᱡᱚᱠᱷᱚᱱ ᱞᱤᱴᱟᱹ ᱱᱚᱣᱟᱭ ᱪᱚᱞ ᱞᱮᱫᱟ, ᱱᱚᱣᱟ ᱥᱚᱢᱟᱡᱽ ᱨᱮ ᱵᱮᱵᱚᱥᱛᱷᱟᱭ ᱪᱟᱹᱞᱩ ᱞᱮᱫᱟ, ᱚᱱᱮ ᱚᱱᱠᱟ ᱥᱤᱜᱟᱨᱮᱴ ᱮ ᱟᱹᱜᱩ ᱞᱮᱫᱟ ᱥᱮ ᱪᱮᱫ ᱮ ᱟᱹᱜᱩ ᱞᱮᱫᱟ? ᱱᱚᱣᱟ ᱫᱚ ᱵᱟᱝ ᱛᱟᱦᱮᱸ ᱵᱟᱝ ᱠᱟᱱᱟ, ᱚᱱᱟ ᱫᱚ ᱢᱤᱫᱴᱟᱝ ᱯᱟᱱ ᱠᱚ ᱪᱟᱯᱟᱞᱟ, ᱚᱱᱟ ᱤᱱᱟᱹ ᱠᱚ ᱛᱟᱦᱮᱸ ᱠᱟᱱᱟ᱾ ᱚᱱᱟ ᱦᱚᱸ ᱯᱟᱱ ᱡᱚᱛᱚ ᱦᱚᱲ ᱫᱚ ᱵᱟᱠᱚ ᱡᱚᱢᱟ, ᱵᱟᱠᱚ ᱧᱩᱭᱟ᱾ ᱛᱟᱨ ᱠᱟᱨᱚᱱ ᱦᱩᱭᱩᱜ ᱠᱟᱱᱟ, ᱱᱩᱠᱩ ᱱᱟᱣᱟ ᱦᱚᱲ ᱠᱟᱱᱟ ᱠᱚ᱾ ᱟᱹᱰᱤ ᱦᱚᱲᱟᱜ ᱟᱹᱰᱤ ᱨᱚᱠᱚᱢ ᱯᱮᱸᱪ ᱢᱮᱱᱟᱜᱼᱟ᱾ ᱪᱮᱫ ᱡᱮ ᱯᱟᱱ ᱨᱮ ᱮᱢ ᱠᱟᱛᱮ ᱪᱮᱫ ᱡᱮ ᱪᱤᱠᱟᱹ ᱠᱟᱛᱮ ᱛᱚ ᱴᱷᱤᱠ ᱵᱟᱹᱱᱩᱜᱼᱟ᱾ ᱠᱚᱠᱷᱚᱱ ᱠᱤ ᱦᱚᱭ ᱪᱮᱫ ᱦᱩᱭᱩᱜᱼᱟ ᱠᱟᱱᱟ᱾ ᱱᱩᱭ ᱛᱚ ᱮᱠᱷᱚᱱ ᱱᱚᱜᱼᱚᱭ ᱛᱮᱭᱟᱨᱚᱜ ᱠᱟᱱᱟ ᱱᱚᱜᱼᱚᱭ᱾ ᱩᱱᱤ ᱦᱚᱸᱛᱚ ᱢᱟᱱᱮ ᱯᱟᱯ ᱨᱮᱱᱟᱜ ᱵᱤᱥ ᱮᱢ ᱢᱮᱱᱟᱜᱼᱟ᱾ ᱦᱚᱭᱛᱳ ᱦᱩᱭ ᱫᱟᱲᱮᱭᱟᱜᱼᱟ, ᱵᱟᱠᱚ ᱠᱚᱨᱟᱣᱟ, ᱠᱤᱱᱛᱩ ᱚᱠᱚᱭ ᱪᱟᱠᱷᱟᱭᱮᱫᱟ ᱱᱚᱣᱟ ᱫᱚ? ᱚᱱᱟᱛᱮ ᱱᱚᱣᱟ ᱠᱚ ᱪᱚᱴᱢᱟᱨᱤ ᱛᱮ ᱵᱟᱭ ᱪᱟᱞᱚᱜᱼᱟ ᱥᱮ ᱡᱟᱥᱴ? ᱦᱮᱸ, ᱪᱟᱞᱚᱜᱼᱟ, ᱤᱭᱟᱹᱭᱟᱭ᱾ ᱛᱟᱦᱞᱮ ᱱᱮᱜᱼᱮ ᱱᱤᱝᱠᱟᱹᱱ ᱚᱵᱚᱥᱛᱷᱟ ᱨᱮ ᱱᱚᱝᱠᱟᱱ ᱤᱭᱟᱹ ᱥᱟᱹᱜᱟᱹᱭ ᱨᱮ ᱵᱟᱦᱧᱟᱨ ᱠᱚᱫᱚ ᱟᱵᱚ ᱠᱚ ᱛᱩᱞ ᱠᱚᱣᱟ᱾